ᱡᱟᱦᱟᱸᱭ ᱥᱟᱨᱱᱟ ᱛᱷᱟᱱ ᱨᱮᱠᱚ ᱵᱚᱸᱜᱟ, ᱩᱱᱠᱩ ᱠᱚ ᱟᱞᱮᱭᱟ᱾ ᱢᱮᱱᱠᱷᱟᱱ ᱩᱱᱠᱩ ᱞᱤᱰᱟᱨ ᱥᱟᱶ ᱜᱟᱞᱢᱟᱨᱟᱣ ᱠᱟᱫᱟᱹᱧ ᱡᱮ ᱟᱯᱮᱭᱟᱜ ᱫᱷᱚᱨᱚᱢ ᱯᱩᱛᱷᱤ ᱨᱮᱭᱟᱜ ᱧᱩᱛᱩᱢ ᱪᱮᱫ? ᱛᱤᱱᱟᱹᱜ ᱯᱮ ᱠᱷᱚᱸᱰᱟ? ᱪᱤᱞᱤ ᱪᱤᱞᱤ ᱫᱟᱲᱮ ᱯᱮ ᱮᱢᱟ ᱠᱚᱣᱟ? ᱚᱠᱟ ᱚᱠᱟ ᱵᱚᱸᱜᱟ ᱥᱚᱢᱚᱭ? ᱵᱟᱠᱚ ᱞᱟᱹᱭ ᱫᱟᱲᱮ ᱠᱟᱣᱫᱟ᱾ ᱟᱨ ᱟᱵᱚ ᱫᱚ ᱡᱷᱚᱛᱚ ᱜᱤᱫᱽᱨᱟᱹ ᱠᱚ ᱞᱟᱹᱭ ᱫᱟᱲᱮᱭᱟᱜᱼᱟ᱾ ᱢᱟᱨᱟᱝ ᱵᱩᱨᱩ ᱫᱚ ᱯᱩᱸᱰ ᱥᱟᱺᱰᱤ, ᱯᱩᱸᱰ ᱵᱚᱫᱟ᱾ ᱯᱨᱚᱛᱮᱠ ᱜᱤᱫᱽᱨᱟᱹ ᱠᱚ ᱞᱟᱹᱭ ᱫᱟᱲᱮᱭᱟᱜ ᱛᱟᱵᱚᱱᱟ᱾ ᱛᱮᱦᱮᱧ ᱚᱱᱟᱛᱤᱧ ᱢᱮᱱᱫᱟ, ᱟᱵᱚᱣᱟᱜ ᱫᱷᱚᱨᱚᱢ ᱨᱮᱱᱟᱜ ᱥᱟᱯᱟᱵ ᱠᱳᱱᱳ ᱨᱟᱡᱽᱱᱤᱛᱤ ᱡᱚᱱᱚᱥᱚᱵᱷᱟ ᱠᱚᱨᱮ ᱟᱞᱚ ᱵᱚᱱ ᱤᱫᱤ ᱛᱟᱵᱚᱱ ᱢᱟ᱾ ᱱᱚᱣᱟ ᱠᱟᱛᱷᱟ ᱟᱵᱚ ᱛᱤᱱᱟᱹᱜ ᱫᱚᱨᱠᱟᱨ ᱠᱟᱱᱟ᱾ ᱡᱟᱦᱟᱸ ᱴᱟᱢᱟᱠ ᱛᱩᱢᱫᱟᱜ ᱨᱩ ᱠᱟᱛᱮ, ᱵᱚᱸᱜᱟ ᱨᱩᱢ ᱠᱟᱛᱮ ᱠᱚ ᱟᱬᱜᱚᱱ ᱜᱮᱭᱟ, ᱡᱟᱦᱮᱨ ᱨᱮ ᱱᱟᱭᱠᱮ ᱵᱚᱸᱜᱟ ᱥᱚᱢᱚᱭ ᱡᱟᱦᱮᱨ ᱛᱷᱟᱱ ᱨᱮ ᱛᱤᱸᱜᱩᱭᱟ, ᱴᱟᱢᱟᱠ ᱛᱩᱢᱫᱟᱜ ᱨᱮᱜᱽᱲᱟ, ᱚᱱᱟ ᱠᱳᱱᱳ ᱨᱟᱡᱽᱱᱤᱛᱤ ᱫᱚᱞ ᱨᱮ ᱪᱮᱫᱟᱜ ᱮᱢ ᱤᱫᱤᱭᱟ? ᱤᱧ ᱫᱚ ᱢᱮᱛᱟ ᱠᱚ ᱠᱟᱹᱱᱟᱹᱧ᱾ ᱱᱚᱣᱟ ᱛᱮᱜᱮ ᱟᱵᱚ ᱩᱭᱦᱟᱹᱨ ᱛᱟᱵᱚᱱ ᱯᱮ᱾ ᱥᱚᱨᱠᱟᱨᱤ ᱱᱤᱭᱚᱢ ᱞᱮᱠᱟᱛᱮ ᱡᱟᱦᱟᱸ ᱡᱟᱦᱟᱸ ᱤᱧᱟᱹᱜ ᱱᱚᱣᱟ ᱦᱚᱨ ᱥᱟᱡᱩ ᱠᱟᱹᱛᱤᱧ ᱢᱮ, ᱧᱩ ᱫᱟᱜ ᱮᱢᱟᱹᱧ ᱢᱮ, ᱤᱧᱟᱹᱜ ᱦᱚᱥᱯᱤᱴᱟᱞ ᱮᱢᱟᱹᱧ ᱢᱮ, ᱱᱚᱰᱮ ᱥᱠᱩᱞ ᱴᱤᱪᱟᱨ ᱠᱚ ᱮᱢᱟᱹᱧ ᱢᱮ, ᱱᱚᱣᱟ ᱠᱚ ᱥᱚᱨᱠᱟᱨᱟᱜ ᱠᱟᱹᱢᱤ ᱠᱟᱱᱟ᱾ ᱮᱵᱟᱨ ᱡᱩᱫᱤ ᱡᱟᱦᱟᱸᱭ ᱥᱚᱨᱠᱟᱨ ᱞᱟᱹᱭᱟ ᱟᱹᱫᱤᱵᱟᱹᱥᱤᱭᱟᱜ ᱜᱚᱱᱚᱝ ᱵᱤᱵᱟᱦᱚ ᱨᱮ ᱢᱤᱫ ᱥᱟᱶᱛᱮ ᱫᱚ 50 ᱴᱤ ᱠᱚᱲᱟᱧ ᱵᱟᱯᱞᱟ ᱯᱮᱭᱟ, ᱤᱧ ᱯᱚᱭᱥᱟᱧ ᱮᱢᱟ ᱯᱮᱭᱟ, ᱢᱟᱹᱱ ᱠᱟᱢ ᱫᱚ ᱟᱞᱚ ᱯᱮ ᱥᱚᱨᱚᱜᱼᱟ, ᱱᱚᱣᱟ ᱫᱚ ᱢᱟᱹᱡᱷᱤ ᱠᱚ ᱞᱟᱹᱜᱤᱫ ᱠᱚ ᱢᱮᱱ ᱠᱚᱣᱟ, ᱱᱚᱣᱟ ᱜᱚᱱᱚᱝ ᱵᱤᱵᱟᱦᱚ ᱫᱚ ᱟᱵᱚ ᱫᱚ ᱜᱚᱱᱚᱝ ᱵᱤᱵᱟᱦᱚ ᱵᱟᱵᱚᱱ ᱞᱟᱹᱭ ᱠᱟᱱᱟ᱾ Welcome back to Santhali Thought. ᱡᱟᱦᱟᱸᱭ ᱥᱟᱨᱱᱟ ᱛᱷᱟᱱ ᱨᱮᱠᱚ ᱵᱚᱸᱜᱟ, ᱩᱱᱠᱩ ᱠᱚ ᱟᱞᱮᱭᱟ᱾ ᱢᱮᱱᱠᱷᱟᱱ ᱩᱱᱠᱩ ᱞᱤᱰᱟᱨ ᱥᱟᱶ ᱜᱟᱞᱢᱟᱨᱟᱣ ᱠᱟᱫᱟᱹᱧ ᱡᱮ ᱟᱯᱮᱭᱟᱜ ᱫᱷᱚᱨᱚᱢ ᱯᱩᱛᱷᱤ ᱨᱮᱭᱟᱜ ᱧᱩᱛᱩᱢ ᱪᱮᱫ? ᱛᱤᱱᱟᱹᱜ ᱯᱮ ᱠᱷᱚᱸᱰᱟ? ᱪᱤᱞᱤ ᱪᱤᱞᱤ ᱫᱟᱲᱮ ᱯᱮ ᱮᱢᱟ ᱠᱚᱣᱟ? ᱚᱠᱟ ᱚᱠᱟ ᱵᱚᱸᱜᱟ ᱥᱚᱢᱚᱭ? ᱵᱟᱠᱚ ᱞᱟᱹᱭ ᱫᱟᱲᱮ ᱠᱟᱣᱫᱟ᱾ ᱟᱨ ᱟᱵᱚ ᱫᱚ ᱡᱷᱚᱛᱚ ᱜᱤᱫᱽᱨᱟᱹ ᱠᱚ ᱞᱟᱹᱭ ᱫᱟᱲᱮᱭᱟᱜᱼᱟ᱾ ᱢᱟᱨᱟᱝ ᱵᱩᱨᱩ ᱫᱚ ᱯᱩᱸᱰ ᱥᱟᱺᱰᱤ, ᱯᱩᱸᱰ ᱵᱚᱫᱟ᱾ ᱯᱨᱚᱛᱮᱠ ᱜᱤᱫᱽᱨᱟᱹ ᱠᱚ ᱞᱟᱹᱭ ᱫᱟᱲᱮᱭᱟᱜ ᱛᱟᱵᱚᱱᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ ᱟᱵᱚ ᱵᱚᱱ ᱵᱚᱸᱜᱟ ᱟᱠᱚ ᱠᱟᱱᱟ ᱡᱟᱦᱮᱨ ᱨᱮ᱾ ᱢᱟᱨᱟᱝ ᱵᱩᱨᱩ ᱫᱚ ᱟᱵᱚᱭᱤᱡ ᱟᱹᱭᱩᱨᱤᱭᱟᱹ ᱠᱟᱱᱟᱭ᱾ ᱡᱟᱦᱟᱸ ᱜᱮᱵᱚᱱ ᱵᱚᱸᱜᱟᱭ, ᱚᱸᱰᱮ ᱜᱮ ᱩᱱᱤ ᱵᱚᱱ ᱞᱟᱦᱟ ᱵᱚᱱ ᱵᱚᱸᱜᱟ ᱟᱭᱟ᱾ ᱠᱷᱟᱹᱞᱤ ᱡᱟᱦᱮᱨ ᱛᱮᱫ ᱨᱮ ᱡᱟᱦᱮᱨ ᱮᱨᱟ ᱵᱚᱱ ᱞᱟᱦᱟ ᱵᱚᱱ ᱵᱚᱸᱜᱟ ᱟᱭᱟ, ᱛᱟᱨᱯᱚᱨᱮ ᱢᱟᱨᱟᱝ ᱵᱩᱨᱩ, ᱡᱟᱦᱮᱨ ᱮᱨᱟ, ᱢᱟᱨᱟᱝ ᱵᱩᱨᱩ, ᱛᱟᱨᱯᱚᱨᱮ ᱢᱚᱬᱮ ᱠᱚ ᱛᱩᱨᱩᱭ ᱠᱚ᱾ ᱟᱫᱚ ᱱᱚᱜᱼᱚᱭ ᱡᱮ ᱱᱚᱣᱟ ᱥᱤᱥᱴᱮᱢ, ᱱᱚᱣᱟ ᱟᱵᱚᱣᱟᱜ ᱢᱮᱱᱟᱜᱼᱟ, ᱛᱚ ᱮᱴᱟᱜ ᱟᱹᱫᱤᱵᱟᱹᱥᱤ ᱚᱱᱟ ᱠᱚᱠᱚ ᱟᱫ ᱟᱠᱟᱫᱟ᱾ ᱟᱫᱚ ᱱᱤᱛᱚᱜ ᱵᱷᱟᱨᱚᱛ ᱥᱚᱨᱠᱟᱨ ᱪᱮᱥᱴᱟ ᱟᱠᱟᱫᱟ ᱥᱟᱱᱛᱟᱲᱟᱜ ᱥᱟᱹᱨᱤ ᱫᱷᱚᱨᱚᱢ ᱡᱩᱫᱤ ᱪᱟᱵᱟ ᱫᱟᱲᱮᱭᱟᱜᱼᱟ, ᱛᱟᱦᱚᱞᱮ ᱡᱷᱚᱛᱚ ᱟᱹᱫᱤᱵᱟᱹᱥᱤ ᱜᱮ ᱟᱫᱚ ᱦᱤᱱᱫᱩ ᱢᱮᱱᱛᱮ ᱞᱮᱠᱷᱟ ᱠᱚᱣᱟᱭ, ᱠᱟᱛᱮ ᱵᱷᱟᱨᱚᱛ ᱫᱤᱥᱚᱢ ᱫᱚᱠᱚ ᱜᱷᱳᱥᱚᱱᱟ ᱠᱚᱣᱟ ᱦᱤᱱᱫᱩ ᱨᱟᱥᱴᱨᱚ ᱞᱮᱠᱟᱛᱮ᱾ ᱪᱮᱫᱟᱜ ᱠᱚ ᱠᱷᱚᱡ ᱠᱟᱱᱟ? ᱠᱟᱨᱚᱱ ᱢᱮᱱᱟᱜᱼᱟ᱾ ᱱᱚᱜᱼᱚᱭ ᱵᱟᱝᱞᱟᱫᱮᱥ ᱫᱚ ᱢᱩᱥᱞᱤᱢ ᱨᱟᱥᱴᱨᱚ ᱢᱮᱱᱛᱮ ᱠᱚ ᱜᱷᱳᱥᱚᱱᱟ ᱟᱠᱟᱫ ᱛᱮ, ᱚᱸᱰᱮ ᱫᱚ ᱟᱹᱫᱤᱵᱟᱹᱥᱤ ᱠᱚ ᱠᱳᱱᱳ ᱟᱹᱭᱫᱟᱹᱨ ᱵᱟᱠᱚ ᱮᱢᱟ ᱠᱚᱣᱟ᱾ ᱟᱵᱚ ᱵᱷᱟᱨᱚᱛ ᱫᱤᱥᱚᱢ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱢᱮᱱᱛᱮ ᱜᱷᱳᱥᱚᱱᱟ ᱢᱮᱱᱟᱜ ᱛᱟᱵᱚᱱᱟ᱾ ᱱᱚᱣᱟ ᱫᱚ secular country, secular, democratic and socialist. ᱛᱚ ᱥᱳᱥᱟᱞᱤᱥᱴ ᱦᱩᱭᱩᱜ ᱠᱟᱱᱟ ᱥᱚᱢᱟᱡᱽᱛᱟᱱᱛᱨᱤᱠ, ᱥᱮᱠᱩᱞᱟᱨ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ, ᱮᱵᱚᱝ ᱰᱮᱢᱳᱠᱨᱮᱴᱤᱠ ᱦᱩᱭᱩᱜ ᱠᱟᱱᱟ ᱜᱚᱱᱚᱛᱟᱱᱛᱨᱤᱠ᱾ ᱦᱚᱸᱜᱼᱚ ᱱᱚᱣᱟ ᱫᱤᱥᱚᱢ ᱨᱮᱱᱟᱜ ᱠᱟᱴᱷᱟᱢᱳ ᱨᱟᱹᱯᱩᱫ ᱞᱟᱹᱜᱤᱫ ᱛᱮ ᱠᱤᱱᱛᱩ ᱵᱚᱨᱛᱚᱢᱟᱱ ᱥᱚᱨᱠᱟᱨᱮ ᱪᱷᱩᱴᱟᱹᱣ ᱠᱟᱱᱟ᱾ ᱮᱵᱚᱝ ᱮᱢᱚᱱ ᱪᱮᱦᱨᱟᱭ ᱪᱷᱩᱴᱟᱹᱣ ᱠᱟᱱᱟ, ᱟᱵᱚᱨᱮᱱ ᱟᱹᱰᱤ ᱟᱭᱢᱟ ᱥᱤᱠᱠᱷᱤᱛᱚ ᱦᱚᱲ ᱱᱚᱣᱟ ᱨᱮᱱᱟᱜ ᱯᱷᱤᱞᱤᱝᱥ ᱵᱟᱠᱚ ᱵᱩᱡᱽ ᱫᱟᱲᱮᱭᱟᱜ ᱠᱟᱱᱟ, ᱫᱩᱠ ᱫᱚ ᱚᱸᱰᱮ ᱜᱮ ᱵᱩᱡᱷᱟᱹᱜ ᱠᱟᱱᱟ᱾ ᱡᱟᱦᱟᱸᱭ ᱯᱮᱱᱴ ᱥᱟᱨᱴ ᱦᱚᱨᱚᱜ ᱠᱟᱛᱮ ᱢᱮᱱᱟᱜ ᱵᱚᱱᱟ, ᱥᱚᱨᱠᱟᱨᱟᱜ ᱫᱚᱯᱛᱚᱨ ᱠᱚᱨᱮ ᱵᱚᱱ ᱠᱟᱹᱢᱤᱭᱮᱫᱟ, ᱩᱱᱠᱩ ᱜᱮ ᱞᱟᱦᱟᱧ ᱵᱩᱡᱷᱟᱹᱣ ᱠᱚᱣᱟ ᱡᱮ ᱵᱷᱟᱹᱭ, ᱟᱯᱮᱭᱟᱜ ᱱᱚᱣᱟ ᱵᱟᱹᱲᱛᱤ ᱠᱟᱨᱚᱱᱮ ᱧᱮᱞ ᱫᱚᱨᱠᱟᱨ ᱠᱟᱱᱟ᱾ ᱱᱚᱣᱟ ᱠᱟᱹᱴᱤᱡ ᱪᱚᱨᱪᱟ ᱫᱚᱨᱠᱟᱨ, ᱛᱚᱵᱮ ᱛᱚ ᱟᱢ ᱱᱮ ᱦᱚᱲᱮᱢ ᱵᱩᱡᱷᱟᱹᱣᱟᱭᱟ ᱡᱮ ᱚᱠᱟ ᱴᱷᱮᱱ ᱪᱮᱫ ᱵᱤᱯᱚᱫ ᱦᱩᱭᱩᱜ ᱠᱟᱱᱟ᱾ ᱛᱮᱦᱮᱧ ᱚᱱᱟᱛᱤᱧ ᱞᱟᱹᱭᱫᱟ, ᱟᱵᱚᱣᱟᱜ ᱫᱷᱚᱨᱚᱢ ᱨᱮᱱᱟᱜ ᱥᱟᱯᱟᱵ ᱠᱳᱱᱳ ᱨᱟᱡᱽᱱᱤᱛᱤ ᱡᱚᱱᱚᱥᱚᱵᱷᱟ ᱠᱚᱨᱮ ᱟᱞᱚ ᱵᱚᱱ ᱤᱫᱤ ᱛᱟᱵᱚᱱ ᱢᱟ᱾ ᱱᱚᱣᱟ ᱠᱟᱛᱷᱟ ᱟᱵᱚ ᱩᱭᱦᱟᱹᱨ ᱫᱚᱨᱠᱟᱨ ᱠᱟᱱᱟ᱾ ᱡᱟᱦᱟᱸ ᱴᱟᱢᱟᱠ ᱛᱩᱢᱫᱟᱜ ᱨᱩ ᱠᱟᱛᱮ, ᱵᱚᱸᱜᱟ ᱨᱩᱢ ᱠᱟᱛᱮ ᱠᱚ ᱟᱬᱜᱚᱱ ᱜᱮᱭᱟ, ᱡᱟᱦᱮᱨ ᱨᱮ ᱱᱟᱭᱠᱮ ᱵᱚᱸᱜᱟ ᱥᱚᱢᱚᱭ ᱡᱟᱦᱮᱨ ᱛᱷᱟᱱ ᱨᱮ ᱨᱩᱭᱟ, ᱴᱟᱢᱟᱠ ᱛᱩᱢᱫᱟᱜ ᱨᱮᱜᱽᱲᱟ, ᱚᱱᱟ ᱠᱳᱱᱳ ᱨᱟᱡᱽᱱᱤᱛᱤ ᱫᱚᱞ ᱟᱨ ᱪᱮᱫᱟᱜ ᱮᱢ ᱤᱫᱤᱭᱟ? ᱤᱧ ᱫᱚ ᱢᱮᱛᱟ ᱠᱚ ᱠᱟᱹᱱᱟᱹᱧ᱾ ᱱᱚᱣᱟ ᱛᱮᱜᱮ ᱟᱵᱚ ᱩᱭᱦᱟᱹᱨ ᱛᱟᱵᱚᱱ ᱯᱮ᱾ ᱢᱤᱫᱴᱟᱝ ᱫᱷᱚᱨᱚᱢ ᱨᱮᱱᱟᱜ ᱟᱹᱭᱫᱟᱹᱨ, ᱫᱷᱚᱨᱚᱢ ᱨᱮᱱᱟᱜ ᱢᱟᱦᱟᱛᱛᱚ, ᱫᱷᱚᱨᱚᱢ ᱨᱮᱱᱟᱜ ᱯᱚᱵᱤᱛᱨᱚᱛᱟ, ᱱᱚᱣᱟ ᱫᱚ ᱟᱢ ᱴᱷᱮᱱ ᱜᱮ᱾ ᱱᱚᱜᱼᱚ ᱱᱚᱣᱟ ᱟᱵᱚ ᱱᱤᱛᱤ ᱠᱚ ᱴᱷᱤᱠ ᱦᱩᱭᱩᱜ ᱛᱟᱵᱚᱱᱟ᱾ ᱟᱵᱚ ᱡᱟᱦᱟᱸᱭ ᱠᱚ ᱢᱮᱛᱟ ᱵᱚᱱᱟ, ᱫᱮᱠᱷᱚ, ᱥᱚᱨᱠᱟᱨᱤ ᱱᱤᱭᱚᱢ ᱞᱮᱠᱟᱛᱮ ᱡᱟᱦᱟᱸ ᱡᱟᱦᱟᱸ ᱤᱧᱟᱹᱜ ᱱᱚᱣᱟ ᱦᱚᱨ ᱥᱟᱡᱷᱮ ᱠᱟᱹᱛᱤᱧ ᱢᱮ, ᱧᱩ ᱫᱟᱜ ᱮᱢᱟᱹᱧ ᱢᱮ, ᱤᱧᱟᱹᱜ ᱦᱚᱥᱯᱤᱴᱟᱞ ᱮᱢᱟᱹᱧ ᱢᱮ, ᱱᱚᱰᱮ ᱥᱠᱩᱞ ᱴᱤᱪᱟᱨ ᱠᱚ ᱮᱢᱟᱹᱧ ᱢᱮ, ᱱᱚᱣᱟ ᱠᱚ ᱥᱚᱨᱠᱟᱨᱟᱜ ᱠᱟᱹᱢᱤ ᱠᱟᱱᱟ᱾ ᱮᱵᱟᱨ ᱡᱩᱫᱤ ᱡᱟᱦᱟᱸᱭ ᱥᱚᱨᱠᱟᱨ ᱞᱟᱹᱭᱟ, ᱟᱹᱫᱤᱵᱟᱹᱥᱤᱭᱟᱜ ᱜᱚᱱᱚ ᱵᱤᱵᱟᱦᱚ ᱨᱮ ᱢᱤᱫ ᱥᱟᱶᱛᱮ ᱫᱚ 50ᱴᱤ ᱫᱚᱞ ᱵᱟᱯᱞᱟ ᱯᱮᱭᱟ, ᱮᱭ ᱯᱚᱭᱥᱟᱧ ᱮᱢᱟ ᱯᱮᱭᱟ, ᱢᱟᱹᱱ ᱠᱟᱢ ᱫᱚ ᱟᱞᱚ ᱯᱮ ᱥᱮᱱᱚᱜᱼᱟ, ᱱᱚᱣᱟ ᱫᱚ ᱢᱟᱹᱡᱷᱤ ᱠᱚ ᱞᱮᱵᱮᱫ ᱞᱟᱴᱚᱢᱮᱫ ᱠᱚᱣᱟ, ᱱᱚᱣᱟ ᱜᱚᱱᱚ ᱵᱤᱵᱟᱦᱚ ᱫᱚ᱾ ᱟᱵᱚ ᱫᱚ ᱜᱚᱱᱚ ᱵᱤᱵᱟᱦᱚ ᱵᱟᱵᱚᱱ ᱞᱟᱹᱭ ᱠᱟᱱᱟ᱾ ᱮᱵᱚᱝ 2007 ᱨᱮ, ᱤᱭᱟᱹ, 2021 ᱨᱮ ᱡᱚᱠᱷᱚᱱ 7ই ᱯᱷᱮᱵᱨᱩᱣᱟᱨᱤ ᱠᱳᱞᱠᱟᱛᱟ ᱨᱮ ᱦᱩᱭᱮᱱ ᱛᱟᱵᱚᱱᱟ ᱥᱟᱹᱨᱤ ᱫᱷᱚᱨᱚᱢ ᱥᱚᱢᱢᱮᱞᱚᱱ, ᱩᱱ ᱥᱚᱢᱚᱭ ᱵᱟᱸᱠᱩᱲᱟ ᱟᱨ ᱯᱩᱨᱩᱞᱤᱭᱟᱹ ᱨᱮᱱ ᱦᱚᱲ ᱠᱚ ᱟᱴᱚᱠ ᱠᱮᱫ ᱠᱚ ᱛᱟᱵᱚᱱᱟ, ᱡᱚᱛᱚ ᱵᱟᱝ ᱠᱚ ᱥᱮᱱ ᱦᱚᱪᱚ ᱠᱟᱜ ᱠᱚᱣᱟ ᱟᱭᱢᱟ ᱠᱟᱛᱮ᱾ ᱮᱱᱛᱮ ᱨᱮᱦᱚᱸ 3 ᱞᱟᱠᱷ ᱦᱚᱲ ᱠᱚ ᱡᱟᱣᱨᱟ ᱞᱮᱱᱟ᱾ ᱢᱮᱱᱠᱷᱟᱱ ᱚᱱᱟ ᱢᱤᱴᱤᱝ ᱵᱟᱨᱥᱤᱧ ᱢᱟᱲᱟᱝ ᱠᱳᱞᱠᱟᱛᱟ ᱨᱮᱱᱟᱜ ᱯᱨᱮᱥ ᱠᱞᱟᱵ ᱨᱮ ᱚᱱᱠᱟ ᱠᱚᱱᱯᱷᱟᱨᱮᱱᱥ ᱦᱩᱭᱩᱜ ᱠᱟᱱᱟ, ᱚᱸᱰᱮ ᱱᱚᱣᱟ ᱞᱤᱧ ᱞᱟᱹᱭᱮᱫ ᱛᱟᱦᱮᱸᱫ᱾ ᱩᱱ ᱥᱚᱢᱚᱭ ᱥᱟᱝᱵᱟᱫᱤᱠ ᱠᱚ ᱠᱩᱞᱤ ᱞᱤᱧᱟ, "আচ্ছা স্যার, আপনাদের এই গণবিবাহ তো মুখ্যমন্ত্রী করছে, ওটা তো খুবই ভালো কাজ করছে।" ᱟᱫᱚ ᱜᱚᱱᱚᱵᱤᱵᱟᱦ ᱥᱟᱱᱛᱟᱲ ᱟᱹᱫᱤᱵᱟᱹᱥᱤ ᱱᱚᱭ᱾ ᱟᱫᱚ ᱠᱮᱱᱚ, ᱠᱮᱱᱚ? ᱟᱫᱚ ᱡᱟᱦᱟᱸᱭ ᱱᱩᱭ ᱥᱚᱨᱠᱟᱨ ᱵᱤᱨᱳᱫᱷᱤ ᱩᱱᱠᱩ ᱥᱟᱝᱵᱟᱫᱤᱠ ᱠᱚ ᱢᱮᱛᱟᱹᱧ ᱠᱟᱱᱟ, "কেন, কেন?" আমরা দুটো গ্রামের মোড়ল, মানে মাঝি একসাথে বসে একটা ম্যারেজ বা বাপলাটাকে ঠিক করে। অন্য কেউ গণবিবাহ, কোনো সরকারি লোক সেটা করতে পারে না, এটা আমাদের ধর্মবিরুদ্ধ কাজ। ᱩᱱᱠᱩ ᱫᱚᱢᱮ ᱠᱚ ᱠᱩᱥᱤᱭᱮᱱᱟ᱾ ᱟᱫᱚ ᱩᱱᱠᱩ ᱫᱚᱢᱮ ᱠᱚ ᱤᱭᱟᱹᱭᱮᱱᱟ, ᱢᱟᱱᱮ ᱵᱮᱡᱟᱨ ᱧᱚᱜ ᱮᱱᱟ ᱠᱚ ᱥᱚᱨᱠᱟᱨᱤ ᱦᱚᱲ᱾ ᱛᱚ ᱦᱚᱸᱜᱼᱚ ᱱᱚᱣᱟ ᱠᱚ ᱠᱟᱱᱟ ᱠᱟᱛᱷᱟ, ᱟᱵᱚᱣᱟᱜ ᱜᱚᱱᱚᱵᱤᱵᱟᱦ ᱠᱚᱦᱚᱸ ᱟᱵᱚ ᱫᱚ ᱵᱟᱵᱚᱱ ᱮᱞᱟᱣᱟ, ᱟᱵᱚᱣᱟᱜ ᱟᱹᱨᱤᱪᱟᱹᱞᱤ ᱠᱚ ᱵᱟᱵᱚᱱ ᱠᱚᱨᱟᱣ ᱦᱚᱪᱚ ᱠᱚᱣᱟ᱾ ᱟᱨ ᱡᱟᱦᱮᱨ ᱞᱟᱹᱜᱤᱫ ᱛᱮ ᱡᱟᱦᱟᱸ ᱡᱟᱭᱜᱟ ᱠᱚ ᱢᱮᱱᱟᱜ ᱛᱟᱵᱚᱱᱟ, ᱥᱚᱨᱠᱟᱨ ᱴᱷᱮᱱ ᱮᱯᱞᱟᱭ ᱛᱟᱵᱚᱱ ᱯᱮ, ᱵᱤᱰᱤᱳ ᱚᱯᱷᱤᱥ ᱨᱮ, ᱮᱥᱰᱤᱳ ᱚᱯᱷᱤᱥ ᱨᱮ ᱡᱳᱜᱟᱡᱳᱜᱽ ᱯᱮ᱾ ᱟᱞᱮᱭᱟᱜ ᱱᱚᱣᱟ ᱡᱟᱦᱮᱨ ᱠᱟᱱᱟ, ᱡᱟᱦᱮᱨ ᱧᱩᱛᱩᱢ ᱛᱮ ᱡᱟᱦᱮᱨ ᱟᱵᱚ ᱱᱚᱣᱟ ᱮᱴᱮᱠ ᱞᱟᱹᱜᱤᱫ ᱛᱮ, ᱛᱚᱵᱮ ᱦᱮᱸ, ᱯᱟᱠᱟ ᱚᱲᱟᱜ ᱢᱚᱱᱫᱤᱨ ᱞᱮᱠᱟ ᱫᱚ ᱟᱞᱚ ᱯᱮ ᱡᱩᱛᱟ, ᱚᱱᱟ ᱫᱚ ᱟᱵᱚᱣᱟᱜ ᱫᱚ ᱵᱟᱝ ᱠᱟᱱᱟ᱾ ᱟᱹᱰᱤ ᱡᱟᱭᱜᱟ ᱨᱮ ᱵᱟᱝ ᱵᱟᱲᱟᱭ ᱠᱟᱛᱮ ᱩᱲᱤᱥᱥᱟ ᱨᱮ ᱢᱚᱱᱫᱤᱨ ᱞᱮᱠᱟ ᱠᱚ ᱡᱩᱛ ᱠᱟᱫᱟ᱾ ᱟᱨ ᱟᱵᱚᱨᱮᱱ ᱵᱚᱸᱜᱟ ᱵᱩᱨᱩ ᱫᱚ ᱚᱱᱠᱟᱱ ᱜᱷᱮᱨᱟ ᱵᱷᱤᱛᱨᱤ ᱫᱚ ᱵᱟᱠᱚ ᱛᱟᱦᱮᱱ ᱛᱟᱵᱚᱱᱟ᱾ ᱟᱵᱚ ᱡᱮᱢᱚᱱ ᱢᱩᱠᱛᱚ ᱪᱤᱱᱛᱟ ᱨᱮᱱ ᱦᱚᱲ, ᱪᱮᱫ ᱤᱧ ᱩᱭᱦᱟᱹᱨᱟ, ᱪᱮᱫ ᱤᱧ ᱡᱚᱢᱟ, ᱪᱮᱫ ᱞᱮᱠᱟᱧ ᱮᱱᱮᱡ ᱥᱮᱨᱮᱧᱟ, ᱚᱱᱟ ᱤᱧᱟᱹᱜ ᱵᱮᱯᱟᱨ, ᱚᱱᱠᱟ ᱜᱮ ᱟᱵᱚᱨᱮᱱ ᱵᱚᱸᱜᱟ ᱵᱩᱨᱩ ᱦᱚᱸ ᱢᱤᱫᱴᱟᱝ ᱚᱲᱟᱜ ᱵᱷᱤᱛᱨᱤ ᱫᱚ ᱵᱟᱵᱚᱱ ᱫᱚᱦᱚ ᱠᱚᱣᱟ᱾ ᱟᱵᱚ ᱫᱚ ᱜᱷᱮᱨᱟ ᱛᱮᱫ ᱵᱚᱱ ᱠᱚᱨᱟᱣ ᱠᱟᱜᱼᱟ᱾ ᱮᱵᱟᱨ ᱡᱟᱦᱮᱨ ᱡᱮᱢᱚᱱ ᱵᱚᱱ ᱛᱮᱭᱟᱨ ᱛᱟᱵᱚᱱ, ᱤᱱᱠᱟᱹ ᱛᱮᱭᱟᱨᱚᱜᱼᱟ᱾ ᱫᱷᱚᱨᱚ ᱚᱱᱟ ᱱᱤᱱ ᱢᱟᱨᱟᱝ ᱛᱮ ᱡᱟᱦᱮᱨ ᱠᱟᱱᱟ, ᱡᱟᱦᱮᱨ ᱡᱟᱭᱜᱟ ᱮᱥᱮᱫ ᱞᱟᱹᱜᱤᱫ ᱥᱚᱨᱠᱟᱨ ᱠᱤᱱᱛᱩ ᱚᱱᱟ ᱫᱚ ᱮᱢᱛᱮ ᱵᱟᱫᱽᱫᱷᱚ᱾ ᱚᱱᱟ ᱵᱷᱟᱨᱚᱛ ᱯᱚᱥᱪᱤᱢ ᱵᱚᱝᱜᱚ ᱥᱚᱨᱠᱟᱨᱟᱜ ᱱᱤᱭᱚᱢ ᱢᱮᱱᱟᱜᱼᱟ᱾ ᱱᱚᱣᱟ ᱱᱤᱭᱚᱢ ᱧᱮᱞᱛᱮ ᱮᱴᱟᱜ ᱨᱮᱦᱚᱸ ᱠᱚ ᱪᱮᱥᱴᱟᱭᱮᱫᱟ, ᱡᱷᱟᱲᱠᱷᱚᱸᱰ ᱥᱮᱫ ᱦᱚᱸ᱾ ᱛᱚ ᱚᱱᱟ ᱟᱯᱮ ᱯᱮ ᱦᱟᱛᱟᱣᱟ, ᱚᱱᱠᱟ ᱠᱟᱛᱮ ᱯᱮ ᱠᱚᱨᱟᱣᱟ᱾ ᱢᱟᱹᱡᱷᱤ ᱛᱷᱟᱱ ᱧᱩᱛᱩᱢ ᱟᱛᱮ ᱡᱟᱦᱟᱸ ᱴᱷᱮᱱ ᱠᱚ ᱤᱭᱟᱹᱭᱮᱫᱟ, ᱚᱱᱟ ᱦᱚᱸ ᱠᱚᱨᱟᱣ ᱦᱩᱭᱩᱜ ᱛᱟᱵᱚᱱᱟ᱾ ᱱᱚᱣᱟ ᱠᱚ ᱟᱵᱚ ᱛᱮᱦᱮᱧ ᱧᱮᱞ ᱫᱚᱨᱠᱟᱨ᱾ ᱟᱨ ᱢᱤᱫᱴᱟᱝ ᱫᱚ ᱮᱠᱟᱞ ᱵᱟᱝ ᱵᱟᱲᱟᱭ ᱠᱟᱛᱮ, ᱡᱟᱦᱟᱸ ᱫᱚᱠᱚ ᱞᱟᱹᱭᱟ ᱚᱡᱟᱱᱛᱮ ᱵᱤᱥ ᱯᱟᱱ, ᱯᱟᱹᱣᱨᱟᱹ ᱦᱟᱺᱰᱤ ᱟᱹᱛᱷᱟᱹᱲᱤ ᱧᱩ ᱠᱟᱛᱮ, ᱧᱮᱞ ᱯᱮ ᱥᱮ, ᱡᱟᱦᱟᱸᱭ ᱡᱟᱦᱟᱸᱭ ᱠᱚ ᱟᱹᱛᱷᱟᱹᱲᱤ ᱠᱚ ᱧᱩᱭᱟ, 50-60 ᱵᱚᱪᱷᱚᱨ ᱨᱮᱠᱚ ᱜᱩᱡᱩᱜ ᱠᱟᱱ ᱛᱟᱵᱚᱱᱟ᱾ ᱟᱫᱚ ᱚᱠᱚᱭ ᱰᱟᱠᱛᱟᱨ ᱥᱮ ᱰᱟᱠᱛᱟᱨ ᱵᱟᱵᱟ ᱦᱚᱸ ᱩᱱᱤ ᱪᱤᱠᱟᱹᱛᱮ ᱵᱟᱧᱪᱟᱣᱮᱭᱟ? ᱨᱟᱱ ᱫᱚ ᱨᱟᱱ ᱮ ᱠᱟᱹᱢᱤᱭᱟ, ᱟᱨ ᱟᱢ ᱫᱚ ᱦᱚᱲᱢᱚ ᱴᱷᱤᱠ ᱵᱟᱢ ᱡᱚᱛᱚᱱᱟ, ᱟᱹᱛᱷᱟᱹᱲᱤ ᱦᱚᱲᱢᱚ ᱴᱷᱤᱠᱚᱜᱼᱟ᱾ ᱟᱹᱫᱤᱢ ᱫᱤᱱ ᱨᱮ ᱵᱟᱹᱦᱩ ᱠᱩᱲᱤ ᱨᱟᱺᱰᱤ ᱦᱚᱴᱚ ᱠᱟᱫᱮᱭᱟ, ᱜᱤᱫᱽᱨᱟᱹᱢ ᱠᱩᱞ ᱦᱚᱴᱚ ᱠᱟᱫᱮᱭᱟ᱾ ᱚᱱᱟ ᱦᱚᱛᱮᱡ ᱛᱮ ᱚᱱᱠᱟᱱᱟᱜ ᱫᱚ ᱟᱞᱚᱯᱮ, ᱟᱹᱣᱲᱤ ᱟᱞᱚᱯᱮ ᱧᱩᱭᱟ, ᱟᱨ ᱵᱟᱹᱲᱤᱡ ᱥᱚᱝᱥᱠᱨᱤᱛᱤ ᱟᱞᱚᱯᱮ ᱠᱚᱨᱟᱣᱟ᱾ ᱱᱤᱛᱚᱜ ᱵᱟᱹᱲᱤᱡ ᱥᱚᱝᱥᱠᱨᱤᱛᱤ ᱫᱚ ᱚᱠᱟ ᱠᱟᱱᱟ? ᱚᱱᱮ ᱮᱱᱟᱝ ᱤᱧ ᱞᱟᱹᱭ ᱠᱮᱫ, ᱟᱫᱚ ᱚᱱᱟ ᱨᱤᱯᱳᱨᱴ ᱫᱚᱠᱚ ᱠᱳᱞᱟᱫ ᱠᱚ ᱛᱟᱦᱮᱸᱫ ᱵᱟᱸᱠᱩᱲᱟ ᱰᱤᱥᱴᱨᱤᱠᱴ ᱢᱮᱡᱤᱥᱴᱨᱮᱴ ᱴᱷᱮᱱ᱾ ᱮᱵᱚᱝ ᱩᱱᱤ ᱠᱚ ᱱᱤᱨᱫᱮᱥ ᱞᱮᱫ ᱛᱟᱦᱮᱸᱫ ᱥᱟᱱᱛᱟᱲᱟᱜ ᱱᱚᱣᱟ ᱫᱷᱚᱨᱚᱢ ᱟᱛᱮ ᱢᱤᱫᱴᱟᱝ ᱜᱚᱵᱮᱥᱚᱱᱟ ᱨᱮ, ᱮᱵᱚᱝ ᱵᱤᱥᱥᱚᱵᱤᱫᱽᱫᱟᱞᱚᱭ ᱠᱚ ᱥᱟᱶ ᱡᱳᱜᱟᱡᱳᱜᱽ ᱠᱟᱛᱮ, ᱜᱚᱵᱮᱥᱚᱠ ᱠᱚ ᱥᱟᱶ ᱡᱳᱜᱟᱡᱳᱜᱽ ᱠᱟᱛᱮ ᱡᱟᱦᱟᱸ ᱜᱮ ᱴᱟᱠᱟ ᱠᱷᱚᱨᱪᱟᱜᱼᱟ, ᱚᱱᱟ ᱠᱮᱱᱫᱨᱚ ᱥᱚᱨᱠᱟᱨᱮ ᱠᱷᱚᱡᱽ ᱠᱟᱫᱟ, ᱞᱚᱜᱚᱱ ᱱᱚᱣᱟ ᱟᱯᱮ ᱯᱮ ᱜᱚᱵᱮᱥᱚᱱᱟ ᱠᱟᱛᱮ ᱯᱮ ᱮᱢᱟ᱾ ᱠᱤ ᱢᱟᱛᱨᱚ ᱢᱚᱬᱮ ᱜᱚᱴᱟᱝ ᱛᱷᱟᱱᱟ ᱨᱮ ᱡᱩᱫᱤ 1 ᱞᱟᱠᱷ ᱦᱚᱲ ᱠᱚ ᱥᱟᱹᱨᱤ ᱫᱷᱚᱨᱚᱢ ᱠᱚ ᱢᱟᱱᱟᱣ ᱮᱫᱟ, ᱛᱟᱦᱞᱮ ᱴᱳᱴᱟᱞ ᱵᱟᱸᱠᱩᱲᱟ ᱨᱮᱫᱚ ᱩᱱ ᱥᱚᱢᱚᱭ ᱛᱷᱟᱱᱟ ᱛᱟᱦᱮᱸ ᱠᱟᱱᱟ 23ᱴᱤ᱾ ᱛᱚ 23ᱴᱤ ᱛᱷᱟᱱᱟ ᱨᱮ ᱛᱤᱱᱟᱹᱜ ᱜᱟᱱ ᱠᱚ ᱦᱩᱭ ᱫᱟᱲᱮᱭᱟᱜᱼᱟ? ᱩᱱᱠᱩ ᱚᱱᱟ ᱞᱮᱠᱷᱟ ᱥᱟᱱᱟ ᱠᱚᱣᱟ᱾ ᱥᱟᱶᱛᱮ ᱛᱟᱦᱞᱮ ᱜᱚᱴᱟ ᱯᱚᱥᱪᱤᱢ ᱵᱟᱝᱞᱟ ᱨᱮ ᱛᱤᱱᱟᱹᱜ ᱠᱚ ᱦᱩᱭ ᱫᱟᱲᱮᱭᱟᱜᱼᱟ? ᱢᱮᱱᱠᱷᱟᱱ ᱫᱤᱠᱩ ᱦᱚᱯᱚᱱ ᱚᱱᱟ ᱜᱚᱵᱮᱥᱚᱱᱟ ᱵᱟᱠᱚ ᱠᱚᱨᱟᱣ ᱞᱮᱫᱟ᱾ ᱟᱫᱚ ᱚᱱᱟ ᱪᱤᱴᱷᱤ ᱫᱚᱠᱚ ᱪᱷᱟᱯᱤ ᱠᱮᱫᱟ᱾ ᱟᱫᱚ ᱚᱱᱟᱜᱮ ᱟᱵᱚ 2002 ᱥᱟᱞ ᱨᱮᱵᱚᱱ ᱯᱟᱸᱡᱟ ᱧᱟᱢ ᱞᱮᱫ ᱛᱟᱦᱮᱸᱫ᱾ ᱟᱵᱟᱨ ᱧᱟᱢ ᱠᱟᱛᱮ ᱚᱱᱟᱜᱮ ᱟᱵᱚ ᱦᱟᱹᱛᱭᱟᱹᱨ ᱞᱮᱠᱟᱛᱮ ᱵᱚᱱ ᱵᱮᱵᱚᱦᱟᱨ ᱮᱫᱟ᱾ ᱴᱷᱤᱠ ᱚᱱᱠᱟ ᱜᱮ 2002 ᱥᱟᱞ ᱨᱮ ᱟᱨ ᱢᱤᱫᱴᱟᱝ ᱪᱤᱴᱷᱤ ᱵᱚᱱ ᱧᱟᱢ ᱞᱮᱫᱟ᱾ ᱚᱱᱟ ᱫᱚ ᱟᱵᱚ ᱡᱮ ᱪᱷᱩᱴᱠᱤ ᱵᱟᱹᱦᱩ ᱠᱚᱨᱟᱣ ᱜᱟᱱᱚᱜᱼᱟ, ᱦᱚᱸᱜᱼᱚ ᱱᱚᱣᱟ ᱵᱤᱥᱚᱭ ᱛᱮ ᱢᱤᱫᱴᱟᱝ ᱪᱤᱴᱷᱤ ᱵᱷᱟᱨᱚᱛ ᱥᱚᱨᱠᱟᱨ ᱴᱷᱮᱱ ᱠᱷᱚᱱ ᱜᱮ, ᱢᱟᱱᱮ ᱨᱟᱡᱽᱡᱚ ᱥᱚᱨᱠᱟᱨ ᱴᱷᱮᱱ ᱠᱷᱚᱱ ᱵᱚᱱ ᱧᱟᱢ ᱞᱮᱫᱟ᱾ ᱚᱸᱰᱮ ᱫᱚ ᱱᱚᱝᱠᱟ ᱠᱟᱱᱟ, ᱢᱤᱫ ᱦᱚᱲ ᱢᱤᱫᱴᱟᱝ ᱚᱯᱷᱤᱥ ᱨᱮ ᱠᱟᱹᱢᱤ ᱛᱟᱦᱮᱸᱜᱼᱟ, ᱟᱫᱚ ᱜᱤᱫᱽᱨᱟᱹ ᱯᱤᱫᱽᱨᱟᱹ ᱵᱟᱠᱚ ᱦᱩᱭ ᱠᱟᱱ ᱛᱮ ᱩᱱᱤ ᱟᱨᱦᱚᱸ ᱪᱷᱩᱴᱠᱤ ᱡᱚᱝ ᱞᱟᱹᱜᱤᱫ, ᱠᱤᱱᱛᱩ ᱡᱮᱦᱮᱛᱩ ᱥᱚᱨᱠᱟᱨ ᱚᱯᱷᱤᱥ ᱨᱮ ᱠᱟᱹᱢᱤᱭᱟ, ᱩᱱᱤ ᱯᱟᱨᱢᱤᱥᱚᱱ ᱞᱟᱹᱜᱤᱫ ᱮ ᱠᱷᱚᱡᱽ ᱠᱮᱫᱟ᱾ ᱯᱟᱨᱢᱤᱥᱚᱱ ᱞᱟᱹᱜᱤᱫ ᱮ ᱠᱷᱚᱡᱽ ᱠᱮᱫ ᱠᱷᱟᱱ ᱟᱫᱚ ᱠᱚ ᱢᱮᱛᱟ ᱫᱮᱭᱟ, ᱛᱟᱦᱞᱮ ᱚᱱᱠᱟ ᱫᱚ ᱵᱟᱝ ᱜᱟᱱᱚᱜᱼᱟ᱾ ᱚᱱᱟ ᱫᱚᱠᱚ ᱠᱩᱞ ᱠᱮᱫᱟ᱾ ᱩᱱ ᱚᱠᱛᱚ ᱫᱚ ᱟᱵᱚ ᱩᱯᱮᱱ ᱠᱤᱥᱠᱩ ᱜᱚᱢᱠᱮ ᱢᱚᱱᱛᱨᱤ ᱛᱟᱦᱮᱸ ᱠᱟᱱᱟᱭ, ᱩᱱᱤ ᱴᱷᱮᱱ ᱚᱱᱟ ᱪᱟᱞᱟᱣ ᱮᱱᱟ᱾ ᱩᱱᱤ ᱫᱚ ᱚᱱᱟᱭ ᱪᱤᱠᱟᱹ ᱠᱮᱫᱟ, ᱥᱚᱨᱠᱟᱨᱟᱜ ᱡᱟᱦᱟᱸ ᱜᱚᱵᱮᱥᱚᱱᱟ ᱫᱚᱯᱛᱚᱨ ᱢᱮᱱᱟᱜᱼᱟ, ᱠᱟᱞᱪᱟᱨᱟᱞ ᱨᱤᱥᱟᱨᱪ ᱤᱱᱥᱴᱤᱴᱤᱭᱩᱴ, ᱩᱱᱠᱩ ᱪᱤᱴᱷᱤ ᱟᱫ ᱠᱚᱣᱟ ᱡᱮ ᱱᱚᱣᱟ ᱛᱮ ᱢᱤᱫᱴᱟᱝ ᱨᱤᱯᱳᱨᱴ ᱮᱢ ᱯᱮ᱾ ᱟᱫᱚ ᱩᱱᱠᱩ ᱜᱚᱴᱟ ᱛᱚᱡᱵᱤᱡ ᱠᱟᱛᱮ ᱠᱚ ᱨᱤᱯᱳᱨᱴ ᱠᱚ ᱯᱟᱸᱡᱟ ᱧᱟᱢ ᱠᱮᱫ ᱛᱮ ᱚᱸᱰᱮ ᱠᱚ ᱚᱞ ᱠᱟᱛᱮ ᱨᱤᱯᱳᱨᱴ ᱠᱚ ᱮᱢ ᱠᱮᱫᱟ ᱡᱮ ᱩᱱᱤ ᱠᱚᱲᱟ ᱦᱚᱯᱚᱱ ᱫᱚᱲᱦᱟ ᱛᱮ ᱵᱟᱯᱞᱟ ᱜᱟᱱᱚᱜ ᱛᱟᱭᱟ ᱥᱮ ᱵᱟᱝᱟ, ᱱᱚᱣᱟ ᱤᱫᱤ ᱠᱟᱛᱮ᱾ ᱟᱫᱚ ᱚᱸᱰᱮ ᱠᱚ ᱚᱞ ᱠᱟᱫᱟ ᱚᱸᱰᱮ ᱪᱤᱴᱷᱤ ᱨᱮ, ᱚᱱᱟ ᱦᱚᱸ ᱟᱵᱚ ᱴᱷᱮᱱ ᱠᱚᱯᱤ ᱢᱮᱱᱟᱜᱼᱟ᱾ ᱚᱸᱰᱮ ᱠᱚ ᱚᱞ ᱠᱟᱫᱟ, ᱢᱟᱱᱮ ᱱᱩᱭ ᱫᱚ ᱥᱟᱱᱛᱟᱲ ᱠᱟᱱᱟᱭ, ᱥᱟᱹᱨᱤ ᱫᱷᱚᱨᱚᱢ ᱨᱤᱱᱤᱡ ᱦᱚᱲ ᱠᱟᱱᱟᱭ᱾ ᱟᱫᱚ ᱞᱟᱹᱭ ᱫᱟᱭ, ᱥᱟᱹᱨᱤ ᱫᱷᱚᱨᱚᱢ is a recognized tribal religion of the Santal tribe, and it comes under the purview of the Special Marriage Act 1954. Accordingly, ᱡᱟᱦᱟᱸ ᱠᱚ ᱞᱟᱹᱭ ᱠᱟᱫᱟ ᱡᱮ ᱱᱚᱣᱟ ᱱᱤᱭᱚᱢ ᱞᱮᱠᱟᱛᱮ ᱩᱱᱤ ᱫᱚ ᱟᱭᱤᱡ ᱡᱟᱦᱟᱸᱭ ᱵᱟᱹᱦᱩ ᱢᱮᱱᱟᱭ ᱜᱮᱛᱟᱭᱟ, ᱩᱱᱤ ᱵᱟᱹᱦᱩᱣᱟᱜ ᱢᱟᱱᱮ ᱠᱚᱱᱥᱮᱱᱴ ᱮ ᱦᱟᱛᱟᱣᱟ, ᱩᱱᱤ ᱵᱟᱹᱦᱩ ᱨᱮᱱ ᱮᱸᱜᱟᱛ ᱟᱯᱟᱛᱟᱜ ᱠᱚᱱᱥᱮᱱᱴ ᱮ ᱦᱟᱛᱟᱣᱟ, ᱚᱱᱟ ᱟᱹᱛᱩ ᱨᱮᱱ ᱢᱟᱹᱡᱷᱤ ᱦᱟᱲᱟᱢᱟᱜ ᱠᱚᱱᱥᱮᱱᱴ ᱮ ᱦᱟᱛᱟᱣᱟ᱾ ᱡᱩᱫᱤ ᱡᱷᱚᱛᱚ ᱠᱚ ᱦᱮᱸ ᱥᱟᱹᱨᱤ ᱠᱮᱫᱟ, ᱛᱟᱦᱚᱞᱮ ᱫᱚᱦᱲᱟ ᱡᱟᱦᱟᱸᱭ ᱪᱷᱩᱴᱠᱤ ᱠᱟᱱᱟᱭ, ᱩᱱᱤᱭᱟᱜ ᱠᱚᱱᱥᱮᱱᱴ ᱮ ᱦᱟᱛᱟᱣᱟ, ᱩᱱᱤᱭᱟᱜ ᱮᱸᱜᱟᱛ ᱟᱯᱟᱛᱟᱜ ᱠᱚᱱᱥᱮᱱᱴ ᱮ ᱦᱟᱛᱟᱣᱟ, ᱟᱨ ᱚᱸᱰᱮ ᱟᱹᱛᱩ ᱢᱚᱬᱮ ᱦᱚᱲᱟᱜ ᱠᱚᱱᱥᱮᱱᱴ ᱮ ᱦᱟᱛᱟᱣᱟ᱾ ᱩᱱᱠᱩ ᱠᱚ ᱨᱮᱵᱮᱱ ᱮᱱ ᱠᱷᱟᱱ ᱩᱱᱤ ᱠᱚᱲᱟ ᱜᱤᱫᱽᱨᱟᱹ ᱟᱭᱟᱜ ᱟᱹᱛᱩ ᱨᱮᱱ ᱢᱟᱹᱡᱷᱤ ᱢᱟᱯᱟᱡᱤ ᱠᱚ ᱨᱮᱵᱮᱱᱚᱜ ᱠᱟᱱᱟ ᱥᱮ ᱵᱟᱝ, ᱱᱚᱜᱼᱚ ᱱᱚᱝᱠᱟ ᱯᱮᱭᱟ ᱟᱹᱛᱩ ᱨᱮᱱ ᱢᱟᱹᱡᱷᱤ ᱢᱟᱯᱟᱡᱤ ᱠᱚ ᱨᱮᱵᱮᱱ ᱞᱮᱱᱠᱷᱟᱱ ᱩᱱᱤ ᱵᱟᱯᱞᱟ ᱫᱟᱲᱮᱭᱟᱜᱼᱟᱭ᱾ ᱱᱚᱜᱼᱚ ᱱᱚᱝᱠᱟ ᱥᱚᱨᱠᱟᱨ ᱨᱮᱱ ᱦᱚᱲ ᱚᱱᱟ ᱠᱚ ᱨᱟᱭ ᱠᱚ ᱮᱢ ᱠᱮᱫᱟ᱾ ᱟᱫᱚ ᱱᱚᱣᱟ ᱪᱤᱴᱷᱤ ᱦᱚᱸ ᱩᱠᱩᱨᱮ ᱛᱟᱦᱮᱸ ᱠᱟᱱᱟ, ᱚᱱᱟ ᱦᱚᱸ ᱟᱵᱚ ᱵᱚᱱ ᱯᱟᱸᱡᱟ ᱧᱟᱢ ᱠᱟᱫᱟ᱾ ᱟᱫᱚ ᱦᱚᱸᱜᱼᱚ ᱱᱚᱣᱟ ᱠᱚ ᱛᱚᱛᱛᱷᱚ ᱟᱛᱮ ᱵᱷᱟᱨᱚᱛ ᱥᱚᱨᱠᱟᱨᱟᱜ ᱢᱟᱹᱱᱢᱤ ᱞᱮᱠᱷᱟ ᱨᱤᱯᱳᱨᱴ ᱨᱮ ᱥᱟᱹᱨᱤ ᱫᱷᱚᱨᱚᱢᱟᱜ ᱠᱟᱛᱷᱟ ᱢᱮᱱᱟᱜᱼᱟ᱾ ᱛᱚ ᱥᱚᱨᱠᱟᱨᱟᱜ ᱚᱱᱟ ᱥᱯᱮᱥᱟᱞ ᱢᱮᱨᱮᱡᱽ ᱮᱠᱴ ᱫᱚ ᱥᱟᱹᱨᱤ ᱫᱷᱚᱨᱚᱢ ᱥᱤᱠᱨᱤᱛᱤ ᱮᱢ ᱟᱠᱟᱫ ᱛᱟᱵᱚᱱᱟ, ᱱᱚᱣᱟ ᱦᱚᱸ ᱢᱮᱱᱟᱜ ᱛᱟᱵᱚᱱᱟ᱾ ᱟᱨ ᱡᱚᱱᱚᱜᱚᱬᱚᱱᱟ ᱨᱮᱦᱚᱸ ᱟᱵᱚ ᱚᱱᱟ ᱞᱮᱥᱟᱨ ᱨᱤᱞᱤᱡᱤᱭᱟᱱ ᱞᱮᱠᱟᱛᱮ ᱥᱟᱹᱨᱤ ᱫᱷᱚᱨᱚᱢ ᱟᱛᱮ ᱜᱚᱵᱮᱥᱚᱱᱟ ᱨᱮᱱᱟᱜ ᱠᱟᱛᱷᱟ ᱢᱮᱱᱟᱜᱼᱟ᱾ ᱱᱚᱜᱼᱚ ᱱᱚᱣᱟ ᱠᱚ ᱛᱚᱛᱛᱷᱚ ᱟᱛᱮ ᱜᱮ ᱟᱵᱚ ᱨᱟᱡᱽᱡᱚ ᱥᱚᱨᱠᱟᱨ ᱴᱷᱮᱱ, ᱠᱮᱱᱫᱨᱚ ᱥᱚᱨᱠᱟᱨ ᱴᱷᱮᱱ ᱵᱟᱨ ᱵᱟᱨ ᱵᱤᱜᱚᱛᱚ 4-5 ᱥᱮᱨᱢᱟ ᱫᱷᱚᱨᱮ ᱱᱚᱣᱟ ᱵᱚᱱ ᱮᱢ ᱮᱫᱟ᱾ ᱡᱮᱦᱮᱛᱩ 2002 ᱥᱟᱞ ᱨᱮ ᱱᱚᱣᱟ ᱪᱤᱴᱷᱤ ᱠᱚ ᱡᱷᱚᱛᱚ ᱵᱚᱱ ᱧᱟᱢ ᱟᱠᱟᱫᱟ, ᱩᱱ ᱠᱷᱚᱱ ᱜᱮ ᱥᱮᱢᱞᱮᱫ ᱯᱟᱦᱴᱟ ᱠᱷᱚᱱ ᱫᱚ ᱢᱤᱫ ᱞᱮᱛᱟᱲ ᱪᱤᱴᱷᱤ ᱠᱚᱞᱮ ᱮᱢ ᱟᱠᱟᱫᱟ᱾ ᱤᱧ ᱱᱤᱡᱮ ᱚᱱᱟ ᱪᱤᱴᱷᱤ ᱠᱚᱧ ᱚᱞ ᱟᱠᱟᱫᱼᱟ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱴᱷᱮᱱ᱾ ᱛᱟᱭᱚᱢ ᱫᱟᱨᱟᱢ ᱨᱮ ᱟᱵᱚ ᱡᱷᱚᱛᱚ ᱜᱟᱛᱮ ᱜᱮᱛᱚ ᱢᱤᱫ ᱥᱚᱢᱚᱭ ᱫᱚ ᱥᱮᱢᱞᱮᱫ ᱨᱮᱠᱚ ᱛᱟᱦᱮᱸ ᱠᱟᱱᱟ᱾ ᱛᱟᱭᱚᱢ ᱛᱮ ᱡᱚᱠᱷᱚᱱ ᱱᱚᱣᱟ ᱥᱟᱸᱜᱮᱭᱮᱱ ᱛᱟᱵᱚᱱᱟ ᱥᱚᱝᱜᱚᱴᱷᱚᱱ, ᱱᱟᱱᱟ ᱦᱩᱱᱟᱹᱨ ᱥᱚᱝᱜᱚᱴᱷᱚᱱ ᱨᱮ ᱢᱮᱱᱟᱜ ᱵᱚᱱᱟ, ᱢᱮᱱᱠᱷᱟᱱ ᱟᱵᱚ ᱫᱚ ᱱᱤᱭᱟᱹ ᱥᱟᱹᱨᱤ ᱫᱷᱚᱨᱚᱢ ᱨᱮᱱ ᱦᱚᱲ ᱠᱟᱱ ᱜᱮᱭᱟ ᱵᱚᱱ᱾ ᱩᱱ ᱡᱷᱚᱛᱚ ᱦᱚᱲ ᱟᱛᱮ ᱦᱚᱸ ᱡᱚᱠᱷᱚᱱ ᱢᱤᱫ ᱛᱮ ᱫᱩᱲᱩᱵ ᱛᱤᱸᱜᱩ ᱦᱩᱭ ᱠᱟᱛᱮ ᱡᱚᱠᱷᱚᱱ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱦᱩᱭᱱᱟ, ᱚᱱᱟ ᱨᱮᱦᱚᱸ ᱪᱤᱴᱷᱤ ᱵᱚᱱ ᱮᱢ ᱟᱠᱟᱫᱟ᱾ ᱚᱱᱟᱛᱮ ᱟᱵᱚ ᱥᱟᱹᱨᱤ ᱫᱷᱚᱨᱚᱢ ᱨᱮᱱ ᱦᱚᱲ ᱫᱚ, ᱥᱟᱱᱛᱟᱲ ᱫᱚ ᱥᱟᱹᱨᱤ ᱫᱷᱚᱨᱚᱢ ᱵᱚᱱ ᱢᱟᱱᱟᱣᱟ, ᱵᱷᱟᱨᱚᱛ ᱥᱚᱨᱠᱟᱨᱮ ᱵᱟᱲᱟᱭᱟ᱾ ᱵᱷᱟᱨᱚᱛ ᱥᱚᱨᱠᱟᱨᱟᱜ ᱞᱳᱠ ᱜᱚᱱᱚᱱᱟ ᱰᱤᱯᱟᱨᱴᱢᱮᱱᱴ ᱡᱟᱦᱟᱸ ᱢᱮᱱᱟᱜᱼᱟ, ᱚᱱᱟ ᱫᱚ Registrar General and Census Commissioner of India, ᱱᱚᱣᱟ ᱫᱚ ᱥᱟᱥᱛᱨᱤ ᱵᱷᱚᱵᱚᱱ ᱨᱮᱠᱚ ᱫᱩᱲᱩᱵᱼᱟ ᱫᱤᱞᱞᱤ ᱨᱮᱱᱟᱜ᱾ ᱛᱚ ᱚᱸᱰᱮ ᱩᱱᱠᱩ ᱰᱤᱯᱟᱨᱴᱢᱮᱱᱴ ᱚᱯᱷ ᱥᱳᱥᱟᱞ ᱥᱟᱭᱮᱱᱥ, ᱩᱱᱠᱩ ᱱᱚᱣᱟ ᱠᱚ ᱜᱚᱵᱮᱥᱚᱱᱟᱭᱟ᱾ ᱟᱨ ᱠᱮ ᱯᱩᱨᱚᱢ ᱨᱮ ᱚᱱᱟ ᱚᱯᱷᱤᱥ ᱫᱚ ᱠᱟᱱᱟ᱾ ᱛᱚ ᱚᱸᱰᱮ ᱥᱮᱱ ᱠᱟᱛᱮ ᱦᱚᱸ ᱯᱮ ᱯᱩᱱ ᱫᱷᱟᱣ ᱞᱮ ᱨᱚᱯᱚᱲ ᱦᱮᱡ ᱟᱠᱟᱱᱟ, ᱪᱤᱴᱷᱤ ᱠᱚᱦᱚᱸ ᱵᱚᱱ ᱮᱢ ᱟᱠᱟᱫᱟ᱾ ᱵᱷᱟᱨᱚᱛ ᱨᱮᱱ ᱨᱟᱥᱴᱨᱚᱯᱚᱛᱤ ᱴᱷᱮᱱ ᱦᱚᱸ ᱪᱤᱴᱷᱤ ᱵᱚᱱ ᱮᱢ ᱟᱠᱟᱫᱟ᱾ ᱯᱨᱚᱫᱷᱟᱱ ᱢᱚᱱᱛᱨᱤ ᱴᱷᱮᱱ ᱦᱚᱸ ᱚᱱᱟ ᱮᱢ ᱦᱩᱭ ᱠᱟᱱᱟ, ᱴᱨᱟᱭᱵᱮᱞ ᱢᱤᱱᱤᱥᱴᱟᱨ ᱴᱷᱮᱱ ᱦᱚᱸ ᱮᱢ ᱦᱩᱭ ᱠᱟᱱᱟ᱾ ᱢᱩᱪᱟᱹᱫ ᱨᱮ ᱱᱚᱜᱼᱚᱭ ᱦᱚᱞᱟ ᱢᱟᱦᱫᱮᱨ 10ᱮᱭ ᱰᱤᱥᱮᱢᱵᱚᱨ ᱱᱩᱭ ᱵᱟᱵᱩᱞᱟᱞ ᱵᱟᱵᱩ, ᱤᱧ ᱟᱨ ᱱᱩᱭ ᱚᱥᱛᱨᱤ ᱵᱟᱵᱩ ᱛᱟᱠᱚ ᱠᱚ ᱛᱟᱦᱮᱸ ᱞᱮᱱᱟ ᱟᱞᱮ ᱥᱟᱶᱛᱮ᱾ ᱟᱭᱢᱟ ᱜᱮᱠᱚ ᱥᱮᱱ ᱞᱮᱱᱟ ᱚᱸᱰᱮ, ᱵᱳᱫᱷᱚᱭ ᱛᱤᱱᱟᱹᱜ ᱜᱟᱱᱤᱧ ᱞᱟᱹᱭᱟ, 25-30 ᱡᱚᱱ ᱫᱚ ᱵᱳᱫᱷᱚᱭ ᱠᱚ ᱥᱮᱱ ᱞᱮᱱ ᱛᱟᱵᱚᱱᱟ᱾ ᱪᱟᱞᱟᱣᱮᱱ 10ᱮᱭ ᱰᱤᱥᱮᱢᱵᱚᱨ ᱫᱤᱞᱞᱤ ᱞᱮ ᱥᱮᱴᱮᱨ ᱞᱮᱱᱟ᱾ ᱟᱫᱚ ᱚᱸᱰᱮ ᱟᱞᱮ ᱞᱮ ᱥᱟᱵᱢᱤᱴ ᱠᱮᱫᱟ᱾ ᱟᱫᱚ ᱡᱮᱦᱮᱛᱩ ᱯᱨᱚᱫᱷᱟᱱ ᱢᱚᱱᱛᱨᱤ, ᱨᱟᱥᱴᱨᱚᱯᱚᱛᱤ ᱮᱵᱚᱝ ᱴᱨᱟᱭᱵᱮᱞ ᱢᱤᱱᱤᱥᱴᱟᱨ ᱟᱠᱚ ᱫᱚ ᱨᱚᱯᱚᱲ ᱫᱚ ᱴᱟᱭᱤᱢ ᱵᱟᱠᱚ ᱮᱢ ᱟᱠᱟᱫ ᱞᱮᱭᱟ, ᱟᱠᱚᱣᱟᱜ ᱫᱚᱯᱛᱚᱨ ᱚᱱᱟ ᱪᱤᱴᱷᱤ ᱞᱮ ᱮᱢ ᱠᱮᱫᱟ᱾ ᱱᱚᱨᱛᱷ ᱵᱞᱚᱠ ᱫᱚ ᱦᱩᱭᱩᱜ ᱠᱟᱱᱟ ᱵᱷᱟᱨᱚᱛ ᱨᱤᱱ ᱥᱚᱨᱟᱥᱴᱨᱚ ᱢᱚᱱᱛᱨᱤ ᱚᱢᱤᱛ ᱥᱟᱦ ᱚᱯᱷᱤᱥ᱾ ᱚᱸᱰᱮ ᱤᱧ, ᱵᱟᱵᱩᱞᱟᱞ ᱵᱟᱵᱩ ᱟᱨ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱡᱚᱜᱚ ᱯᱟᱨᱜᱟᱱᱟ ᱥᱩᱠᱪᱟᱸᱫ ᱥᱚᱨᱮᱱ ᱜᱚᱢᱠᱮ, ᱟᱞᱮ ᱯᱮ ᱦᱚᱲ ᱞᱮ ᱵᱚᱞᱚᱭᱮᱱᱟ᱾ ᱠᱟᱛᱮ ᱚᱱᱟ ᱞᱮ ᱮᱢ ᱦᱚᱴᱚ ᱠᱟᱫᱟ ᱱᱚᱨᱛᱷ ᱵᱞᱚᱠ ᱨᱮ᱾ ᱱᱚᱨᱛᱷ ᱵᱞᱚᱠ ᱨᱮ ᱮᱢ ᱠᱟᱛᱮ ᱜᱮ ᱚᱱᱟ ᱦᱟᱱᱟ ᱫᱷᱟᱨᱮ ᱜᱮ ᱢᱮᱱᱟᱜᱼᱟ ᱥᱟᱣᱩᱛᱷ ᱵᱞᱚᱠ, ᱯᱨᱚᱫᱷᱟᱱ ᱢᱚᱱᱛᱨᱤ ᱫᱚᱯᱛᱚᱨ ᱨᱮ ᱚᱱᱟ ᱞᱮ ᱮᱢ ᱦᱚᱴᱚ ᱠᱟᱫᱟ᱾ ᱚᱱᱟ ᱥᱴᱮᱢᱯ ᱠᱟᱛᱮ ᱠᱚ ᱮᱢ ᱨᱩᱣᱟᱹᱲ ᱟᱠᱟᱫ ᱵᱚᱱᱟ᱾ ᱞᱟᱦᱟ ᱫᱚ ᱤᱢᱮᱞ ᱛᱮ, ᱵᱟᱭ ᱯᱳᱥᱴ ᱛᱮ ᱚᱱᱟ ᱪᱤᱴᱷᱤ ᱠᱚ ᱠᱩᱞ ᱦᱩᱭ ᱠᱟᱱᱟ᱾ ᱱᱤᱛᱚᱜ ᱫᱚ ᱦᱟᱛᱮ ᱦᱟᱛᱮ ᱚᱱᱟ ᱵᱚᱱ ᱮᱢ ᱦᱚᱴᱚ ᱟᱫ ᱠᱚᱣᱟ᱾ ᱮᱵᱚᱝ ᱠᱮᱱᱫᱨᱤᱭᱚ ᱴᱨᱟᱭᱵᱮᱞ ᱢᱤᱱᱤᱥᱴᱟᱨ ᱡᱟᱦᱟᱸ ᱟᱹᱫᱤᱵᱟᱹᱥᱤ ᱩᱱᱱᱚᱭᱚᱱ ᱰᱚᱠᱴᱚᱨ ᱡᱩᱭᱮᱞ ᱳᱨᱟᱣ, ᱩᱱᱤ ᱴᱷᱮᱱ ᱚᱱᱟ ᱵᱚᱱ ᱮᱢ ᱦᱚᱴᱚ ᱠᱟᱫᱟ᱾ ᱮᱵᱚᱝ ᱚᱱᱟ ᱨᱮᱱᱟᱜ ᱨᱤᱯᱞᱟᱭ ᱦᱚᱸ ᱟᱵᱚ ᱧᱟᱢ ᱠᱟᱫᱟ᱾ ᱞᱟᱹᱭ ᱫᱟᱠᱚ, ᱦᱮᱸ, ᱱᱚᱣᱟ ᱟᱞᱮ ᱞᱮ ᱩᱭᱦᱟᱹᱨ ᱵᱷᱟᱵᱽᱱᱟᱭᱟ᱾ ᱟᱫᱚ ᱮᱴᱟᱜ ᱫᱷᱚᱨᱚᱢ ᱠᱚ ᱪᱮᱫ ᱠᱚ ᱪᱤᱠᱟᱹᱭᱮᱫᱟ, ᱚᱱᱟ ᱛᱮᱫᱚ ᱟᱵᱚ ᱫᱚ ᱵᱟᱵᱚᱱ ᱩᱭᱦᱟᱹᱨ ᱵᱷᱟᱵᱽᱱᱟᱭᱟ᱾ ᱚᱠᱚᱭ ᱪᱮᱫ ᱫᱷᱚᱨᱚᱢᱮ ᱢᱟᱱᱟᱣ ᱮᱫᱟ, ᱚᱱᱟ ᱦᱚᱸ ᱟᱵᱚ ᱫᱚ ᱵᱟᱵᱚᱱ ᱧᱮᱞᱟ᱾ ᱟᱵᱚ ᱫᱚ ᱟᱵᱚᱣᱟᱜ ᱵᱚᱱ ᱧᱮᱞᱟ᱾ ᱤᱧᱤᱡ ᱜᱤᱫᱽᱨᱟᱹᱭ ᱨᱟᱜ ᱮᱫᱟ, ᱩᱱᱤᱧ ᱵᱚᱫᱷᱟᱣᱮᱭᱟ, ᱩᱱᱤᱧ ᱫᱩᱞᱩᱣᱟᱭᱟ, ᱱᱚᱣᱟ ᱠᱟᱱᱟ ᱛᱚ ᱱᱤᱭᱚᱢ᱾ ᱮᱸᱜᱟᱛ ᱫᱚ ᱚᱱᱟ ᱜᱮᱛᱚ ᱧᱮᱞᱟ᱾ ᱚᱠᱚᱭ ᱨᱮᱱ 10 ᱡᱚᱱ ᱨᱮᱱ ᱜᱤᱫᱽᱨᱟᱹ ᱡᱚᱢᱟᱜ ᱵᱟᱠᱚ ᱧᱟᱢ ᱮᱫᱟ, ᱚᱱᱟ ᱫᱚ ᱵᱟᱭ᱾ ᱮᱸᱜᱟᱛ ᱫᱚ ᱟᱹᱰᱤ ᱦᱚᱯᱚᱱ ᱜᱮ ᱜᱤᱫᱽᱨᱟᱹ ᱡᱩᱫᱤ ᱨᱟᱜ ᱠᱟᱱᱟᱭ, ᱩᱱᱤ ᱞᱟᱦᱟᱭ ᱫᱩᱞᱟᱹᱣᱟᱭᱟ, ᱩᱱᱤ ᱞᱟᱦᱟᱭ ᱫᱩᱞᱟᱹᱣᱟᱭᱟ᱾ ᱛᱚ ᱥᱟᱱᱛᱟᱲ ᱠᱚ ᱨᱟᱜ ᱠᱟᱱᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ, ᱚᱱᱟᱛᱮ ᱛᱮᱦᱮᱧ ᱫᱤᱞᱞᱤ ᱫᱷᱟᱹᱨᱤᱡ ᱵᱚᱱ ᱥᱮᱴᱮᱨᱚᱜ ᱠᱟᱱᱟ᱾ ᱮᱴᱟᱜ ᱟᱹᱫᱤᱵᱟᱹᱥᱤ ᱫᱚ ᱪᱮᱫ ᱜᱮ ᱵᱟᱠᱚ ᱜᱚᱴᱟ ᱫᱟᱲᱮᱭᱟᱜ ᱠᱟᱱᱟ, ᱟᱠᱚᱣᱟᱜ ᱫᱷᱚᱨᱚᱢ ᱧᱩᱛᱩᱢ ᱵᱟᱠᱚ ᱜᱚᱴᱟ ᱫᱟᱲᱮᱭᱟᱜ ᱠᱟᱱᱟ᱾ ᱚᱱᱟᱛᱮ ᱥᱟᱱᱛᱟᱲ ᱵᱚᱭᱦᱟ ᱢᱚᱫᱽᱫᱷᱮ ᱡᱟᱦᱟᱸ